ᱡᱚᱛᱚ ᱠᱚᱜᱮ ᱥᱟᱹᱜᱩᱱ ᱡᱚᱦᱟᱨ ᱟᱹᱞᱤᱧᱟᱜ ᱵᱞᱚᱜ ᱵᱷᱤᱰᱤᱭᱳ ᱨᱮ᱾ ᱟᱨ ᱛᱮᱦᱮᱧᱟᱜ ᱫᱤᱱ ᱫᱚ ᱦᱩᱭᱩᱜ ᱠᱟᱱᱟ 8 ᱡᱟᱱᱩᱣᱟᱨᱤ 2023᱾ ᱟᱨ ᱛᱮᱦᱮᱧ ᱫᱚᱧ ᱦᱮᱡ ᱟᱠᱟᱱᱟ ᱱᱚᱰᱮ ᱪᱟᱭᱵᱟᱥᱟ ᱰᱩᱝᱨᱤ ᱠᱟᱪᱮᱨᱤ ᱛᱟᱞᱟᱵ ᱧᱮᱞ ᱟᱞᱮᱨᱮᱱ ᱜᱟᱛᱮ ᱠᱚ ᱥᱟᱞᱟᱜ᱾ ᱟᱨ ᱟᱯᱮ ᱦᱚᱸ ᱧᱮᱞ ᱯᱮ, ᱠᱩᱪ ᱠᱞᱤᱯ ᱠᱚᱞᱮ ᱦᱟᱛᱟᱣ ᱟᱠᱟᱫᱼᱟ᱾ ᱟᱨ ᱱᱚᱛᱮ ᱟᱹᱞᱤᱧ ᱜᱟᱛᱮ ᱫᱩᱲᱩᱵ ᱟᱠᱟᱱᱟᱭ, ᱧᱮᱞᱮ ᱯᱮ᱾ ᱦᱟᱭ᱾ ᱱᱩᱭ ᱫᱚ ᱟᱹᱞᱤᱧᱤᱡ ᱡᱩᱱᱤᱭᱟᱨ ᱠᱟᱱᱟᱭ᱾ ᱟᱨ ᱱᱩᱠᱩ ᱥᱟᱞᱟᱜ ᱞᱤᱧ ᱦᱮᱡ ᱟᱠᱟᱱᱟ ᱧᱮᱧᱮᱞ᱾ ᱱᱚᱰᱮ ᱠᱚ ᱟᱹᱜᱩ ᱟᱠᱟᱫᱤᱧᱟ, ᱟᱹᱞᱤᱧ ᱦᱚᱸ ᱱᱟᱣᱟ ᱜᱮᱭᱟᱞᱤᱧ ᱱᱚᱰᱮ, ᱮᱱᱠᱷᱟᱱ ᱟᱠᱚ ᱠᱚ ᱫᱮᱠᱷᱟᱣᱤᱧ ᱠᱟᱱᱟ᱾ ᱤᱧ ᱜᱟᱛᱮ ᱠᱚ ᱥᱟᱞᱟᱜ ᱧᱟᱯᱟᱢ ᱯᱮ ᱱᱚᱛᱮ᱾ ᱦᱤᱡᱩᱜ ᱯᱮ, ᱦᱤᱡᱩᱜ ᱯᱮ᱾ ᱦᱟᱭ᱾ ᱛᱚ ᱱᱤᱛᱚᱜ ᱡᱚᱛᱚ ᱦᱚᱲ ᱞᱮ ᱫᱮᱠᱷᱟᱣ ᱯᱮᱭᱟ ᱱᱚᱰᱮ ᱠᱟᱪᱮᱨᱤ ᱛᱟᱞᱟᱵ ᱨᱮᱭᱟᱜ ᱥᱤᱱ ᱠᱚ᱾ ᱟᱨ ᱱᱚᱰᱮ ᱦᱚᱨ ᱨᱮᱜᱮ ᱱᱚᱰᱮ ᱳᱵᱷᱟᱨ ᱵᱨᱤᱡᱽ ᱧᱟᱢᱚᱜᱼᱟ, ᱞᱟᱛᱟᱨ ᱛᱮ ᱴᱨᱮᱱ ᱦᱚᱸ ᱪᱟᱞᱟᱜᱼᱟ᱾ ᱟᱨ ᱱᱚᱜᱼᱚ ᱱᱚᱰᱮ ᱯᱮ ᱧᱮᱞᱮᱜᱼᱟ, ᱱᱚᱰᱮ ᱛᱮᱦᱮᱧ ᱩᱯᱨᱩᱢ ᱠᱚ ᱫᱚᱦᱚ ᱞᱟᱜᱼᱟ ᱛᱟᱦᱮᱸᱫ ᱪᱟᱭᱵᱟᱥᱟ ᱨᱮ, ᱮᱱᱠᱷᱟᱱ ᱱᱚᱰᱮ ᱜᱮ ᱡᱮᱛᱮ ᱠᱩᱲᱤ ᱠᱚ ᱪᱟᱞᱟᱜ ᱠᱟᱱᱟ᱾ ᱮᱱᱠᱷᱟᱱ ᱱᱚᱜᱼᱚᱭ ᱠᱚ ᱪᱟᱞᱟᱜ ᱠᱟᱱᱟ ᱥᱟᱯᱲᱟᱣ ᱠᱟᱛᱮ, ᱛᱤᱱᱟᱹᱜ ᱪᱮᱦᱨᱟ ᱠᱚ ᱧᱮᱞᱚᱜ ᱠᱟᱱᱟ᱾ ᱚᱸᱰᱮ ᱪᱮᱛᱟᱱ ᱨᱮ ᱦᱳᱨᱰᱤᱝ ᱯᱮ ᱧᱮᱞᱮᱜᱼᱟ, ᱚᱸᱰᱮ ᱚᱢᱤᱛ ᱥᱟᱦ welcome ᱚᱞ ᱟᱠᱟᱱᱟ᱾ ᱮᱱᱠᱷᱟᱱ ᱩᱱᱠᱤᱱ ᱫᱚ 7 ᱛᱟᱹᱨᱤᱠᱷ ᱠᱤᱱ ᱦᱮᱡ ᱞᱮᱱᱟ ᱛᱟᱦᱮᱸᱫ ᱱᱚᱰᱮ ᱪᱟᱭᱵᱟᱥᱟ ᱱᱚᱝᱠᱟ ᱵᱷᱤᱡᱤᱴ ᱞᱟᱹᱜᱤᱫ᱾ ᱚᱱᱟᱜᱮ ᱣᱮᱞᱠᱟᱢᱟᱜ ᱦᱳᱨᱰᱤᱝ ᱠᱚ ᱮᱢ ᱟᱠᱟᱜᱼᱟ᱾ ᱟᱨ ᱱᱚᱰᱮ ᱠᱷᱚᱱ ᱵᱚᱱ ᱟᱹᱪᱩᱨᱚᱜ ᱠᱷᱟᱱ ᱜᱮ ᱠᱟᱪᱮᱨᱤ ᱛᱟᱞᱟᱵ ᱧᱟᱢᱚᱜᱼᱟ᱾ ᱟᱨ ᱱᱚᱜᱼᱚᱭ ᱵᱚᱱ ᱥᱮᱴᱮᱨᱮᱱᱟ᱾ ᱟᱨ ᱱᱚᱜᱼᱚᱭ ᱱᱤᱛᱚᱜ ᱵᱚᱞᱚ ᱦᱩᱭᱩᱜᱼᱟ ᱱᱚᱰᱮ, ᱴᱤᱠᱤᱴ ᱠᱚᱠᱚ ᱦᱟᱛᱟᱣᱟ, 10 ᱴᱟᱠᱟ ᱠᱟᱛᱮ ᱦᱚᱸ ᱠᱚ ᱦᱟᱛᱟᱣᱟ ᱢᱤᱫ ᱦᱚᱲᱟᱜ ᱜᱮ᱾ ᱱᱚᱜᱼᱚ ᱱᱚᱝᱠᱟ ᱱᱚᱛᱮ ᱵᱷᱤᱛᱤᱨ ᱨᱮ ᱜᱤᱫᱽᱨᱟᱹ ᱠᱚ ᱠᱷᱮᱞ ᱞᱟᱹᱜᱤᱫ ᱯᱟᱨᱠ ᱦᱚᱸ ᱢᱮᱱᱟᱜᱼᱟ᱾ ᱡᱚᱛᱚ ᱨᱟᱭᱤᱰ ᱠᱚ ᱜᱤᱫᱽᱨᱟᱹ ᱠᱚᱣᱟᱜ ᱛᱟᱦᱮᱱᱟ, ᱦᱩᱰᱤᱧ ᱦᱩᱰᱤᱧ ᱜᱤᱫᱽᱨᱟᱹ ᱠᱚᱣᱟᱜ, 1 ᱠᱷᱚᱱ 12 ᱥᱟᱞ ᱫᱷᱟᱹᱵᱤᱡ ᱜᱤᱫᱽᱨᱟᱹ ᱠᱚᱣᱟᱜ ᱡᱷᱩᱞᱟ ᱠᱚ ᱡᱚᱛᱚ ᱱᱚᱰᱮ ᱞᱟᱜᱟᱣ ᱟᱠᱟᱱᱟ᱾ ᱟᱨ ᱟᱠᱚ ᱥᱟᱶᱛᱮ ᱟᱭᱳ ᱵᱟᱵᱟ ᱜᱤᱫᱽᱨᱟᱹ ᱡᱚᱛᱚ ᱠᱚ ᱦᱤᱡᱩᱜᱼᱟ, ᱯᱷᱮᱢᱤᱞᱤ ᱨᱮᱦᱚᱸ ᱠᱟᱱᱟ ᱱᱚᱣᱟ ᱫᱚ᱾ ᱟᱨ ᱱᱚᱜᱼᱚ ᱱᱚᱣᱟ ᱟᱦᱟᱨ ᱯᱮ ᱧᱮᱞᱮᱜᱼᱟ, ᱱᱚᱣᱟ ᱜᱮ ᱠᱟᱪᱮᱨᱤ ᱛᱟᱞᱟᱵ ᱫᱚ ᱧᱩᱛᱩᱢ ᱟᱠᱟᱱᱟ᱾ ᱟᱨ ᱱᱚᱰᱮ ᱟᱹᱰᱤ ᱟᱹᱰᱤ ᱡᱟᱭᱜᱟ ᱨᱮ ᱱᱚᱝᱠᱟ ᱥᱴᱮᱪᱩ ᱦᱚᱸᱠᱚ ᱵᱮᱱᱟᱣ ᱟᱠᱟᱫ ᱜᱤᱫᱽᱨᱟᱹ ᱠᱚ ᱧᱮᱞ ᱡᱚᱝ ᱞᱟᱹᱜᱤᱫ᱾ ᱟᱨ ᱱᱚᱰᱮ ᱡᱷᱩᱞᱟᱹ ᱠᱚ ᱡᱷᱩᱞᱟᱹᱜ ᱠᱟᱱᱟ ᱜᱤᱫᱽᱨᱟᱹ ᱠᱚ᱾ ᱜᱤᱫᱽᱨᱟᱹ ᱠᱚ ᱧᱮᱞᱛᱮ ᱟᱞᱮ ᱦᱚᱸ ᱤᱱᱟᱹ ᱨᱟᱹᱥᱠᱟᱹ ᱞᱮ ᱵᱩᱡᱷᱟᱹᱣ ᱠᱮᱜᱼᱟ ᱠᱤ ᱟᱞᱮ ᱦᱚᱸ ᱠᱟᱹᱴᱤᱡ ᱡᱷᱩᱞᱟᱹ ᱞᱮ ᱡᱷᱩᱞᱟᱹᱣ ᱮᱱᱟ᱾ ᱟᱨ ᱱᱚᱜᱼᱚ ᱱᱚᱣᱟ ᱡᱟᱭᱜᱟ ᱨᱮ ᱯᱷᱳᱴᱳ ᱠᱚ ᱯᱩᱨᱟᱹ ᱞᱮ ᱠᱷᱤᱪᱟᱹᱣ ᱮᱱᱟ, ᱵᱷᱤᱰᱤᱭᱳ ᱠᱚᱞᱮ ᱦᱟᱛᱟᱣ ᱠᱮᱜᱼᱟ ᱠᱟᱹᱴᱤᱡ᱾ ᱟᱨ ᱛᱤᱱᱟᱹᱜ ᱪᱮᱦᱨᱟ ᱟᱦᱟᱨ ᱯᱮ ᱧᱮᱞᱮᱜᱼᱟ, ᱤᱱᱟᱹᱜ ᱥᱟᱱᱛᱤ ᱫᱷᱟᱨᱟ, ᱤᱱᱟᱹᱜ ᱪᱮᱦᱨᱟ ᱧᱮᱞ᱾ ᱟᱨ ᱱᱚᱰᱮ ᱡᱟᱭᱜᱟ ᱡᱟᱭᱜᱟ ᱨᱮ ᱵᱨᱤᱡᱽ ᱠᱚ ᱵᱮᱱᱟᱣ ᱟᱠᱟᱫᱼᱟ ᱪᱮᱦᱨᱟ ᱫᱷᱟᱨᱟ᱾ ᱟᱨ ᱠᱟᱹᱴᱤᱡ ᱵᱟᱦᱟ ᱫᱟᱨᱮ ᱠᱚ ᱡᱚᱛᱚᱣᱟᱜ ᱠᱚ ᱨᱚᱦᱚᱭ ᱟᱠᱟᱫᱼᱟ᱾ ᱟᱨ ᱚᱸᱰᱮ ᱵᱳᱴ ᱯᱮ ᱧᱮᱞᱮᱜᱼᱟ, ᱚᱱᱟ ᱵᱳᱴ ᱪᱟᱨᱡᱽ ᱫᱚ 50 ᱨᱩᱯᱤᱭᱟ ᱠᱚ ᱦᱟᱛᱟᱣᱮᱜᱼᱟ᱾ भाग रहा है अपने, इतना लोग एंजॉय कर रहा है। ᱜᱟᱛᱮ ᱠᱚ ᱥᱟᱶ ᱛᱮᱞᱮ ᱪᱟᱞᱟᱣ ᱞᱮᱱᱠᱷᱟᱱ ᱫᱚ ᱟᱹᱰᱤ ᱢᱚᱥᱛᱤ ᱜᱮ ᱵᱩᱡᱷᱟᱹᱣ ᱮᱱᱟ, ᱢᱚᱡᱟ ᱜᱮ ᱵᱩᱡᱷᱟᱹᱣ ᱮᱱᱟ᱾ ᱟᱨ ᱱᱚᱛᱮ ᱨᱮ ᱡᱟᱦᱟᱸ ᱜᱮ ᱱᱚᱰᱮ ᱢᱩᱨᱛᱤ ᱠᱚᱠᱚ ᱵᱚᱸᱜᱟᱭᱟ, ᱯᱩᱡᱟᱹ ᱠᱚ ᱦᱩᱭᱩᱜᱼᱟ, ᱮᱱᱠᱷᱟᱱ ᱱᱚᱜᱼᱚ ᱱᱚᱣᱟ ᱟᱦᱟᱨ ᱨᱮᱜᱮ ᱠᱚ ᱵᱤᱥᱚᱨᱡᱚᱱ ᱞᱟᱹᱜᱤᱫ ᱠᱚ ᱟᱹᱜᱩᱭᱟ᱾ ᱱᱚᱜᱼᱚ ᱱᱚᱣᱟ ᱡᱟᱭᱜᱟ ᱨᱮᱠᱚ ᱵᱤᱥᱚᱨᱡᱚᱱᱟ᱾ ᱰᱷᱮᱨ ᱫᱚ ᱵᱟᱭ ᱥᱮᱬᱟ ᱛᱟᱦᱮᱸ ᱠᱟᱱᱟ ᱯᱟᱨᱠ ᱫᱚ, ᱞᱮᱠᱤᱱ ᱜᱳᱞ ᱜᱳᱞ ᱛᱟᱦᱮᱸ ᱠᱟᱱ ᱠᱷᱟᱱ ᱫᱚ ᱪᱮᱦᱨᱟ ᱵᱩᱡᱷᱟᱹᱣ ᱮᱱᱟ, ᱯᱩᱨᱟᱹ ᱟᱹᱪᱩᱨ ᱥᱟᱺᱦᱤᱡ ᱮᱢ ᱫᱟᱬᱟᱱᱟ᱾ ᱟᱨ ᱱᱚᱜᱼᱚ ᱱᱚᱰᱮ ᱵᱳᱴᱤᱝ ᱠᱚ ᱵᱳᱴᱤᱝ ᱦᱚᱪᱚᱭᱮᱫ ᱠᱚᱣᱟ, ᱡᱟᱦᱟᱸᱭ ᱵᱳᱴᱤᱝ ᱥᱟᱱᱟᱭᱮᱫ ᱠᱚᱣᱟ, 50 ᱴᱟᱠᱟ ᱠᱟᱛᱮ ᱠᱚ ᱦᱟᱛᱟᱣᱮᱫᱼᱟ ᱵᱳᱴᱤᱝᱟᱜ᱾ ᱟᱨ ᱱᱚᱜᱼᱚ ᱱᱚᱛᱮ ᱥᱮᱫ ᱫᱚ ᱚᱱᱟ ᱠᱮᱯᱷᱮᱴᱮᱨᱤᱭᱟ ᱪᱟᱞᱟᱜᱼᱟ, ᱮᱱᱠᱷᱟᱱ ᱚᱱᱛᱮ ᱦᱚᱸ ᱠᱟᱹᱴᱤᱡ ᱞᱮ ᱪᱟᱞᱟᱜ ᱠᱟᱱᱟ᱾ ᱟᱨ ᱱᱚᱣᱟ ᱠᱮᱯᱷᱮᱴᱮᱨᱤᱭᱟ ᱫᱚ ᱠᱟᱹᱴᱤᱡ ᱪᱮᱛᱟᱱ ᱥᱮᱫ ᱛᱟᱦᱮᱸ ᱠᱟᱱᱟ᱾ ᱱᱚᱜᱼᱚ ᱱᱚᱰᱮ ᱦᱚᱸ ᱵᱨᱤᱡᱽ ᱵᱮᱱᱟᱣ ᱟᱠᱟᱱᱟ᱾ ᱟᱨ ᱱᱚᱜᱼᱚ ᱱᱚᱣᱟ ᱯᱮ ᱧᱮᱞᱮᱫᱼᱟ ᱪᱮᱛᱟᱱ ᱠᱷᱚᱱ ᱱᱟᱜ ᱥᱤᱱ ᱠᱚ ᱱᱚᱜᱼᱚ ᱱᱚᱝᱠᱟ ᱢᱮᱱᱟᱜᱼᱟ᱾ ᱟᱨ ᱱᱚᱰᱮ ᱵᱚᱱ ᱦᱮᱡ ᱟᱠᱟᱱᱟ, ᱱᱚᱰᱮ ᱫᱚ ᱠᱮᱯᱷᱮᱴᱮᱨᱤᱭᱟ ᱠᱟᱱᱟ᱾ ᱟᱨ ᱱᱚᱰᱮ ᱡᱚᱢᱟᱜ ᱠᱚ, ᱧᱩ ᱫᱟᱜ ᱡᱮᱛᱮᱭᱟᱜ ᱯᱮ ᱦᱟᱛᱟᱣ ᱫᱟᱲᱮᱭᱟᱜᱼᱟ᱾ ᱟᱨ ᱵᱤᱱᱟᱹ ᱛᱮ ᱱᱚᱰᱮ ᱵᱨᱤᱡᱽ ᱵᱮᱱᱟᱣ ᱠᱟᱱᱟ ᱠᱮᱯᱷᱮᱴᱮᱨᱤᱭᱟ ᱪᱟᱞᱟᱣ ᱞᱟᱹᱜᱤᱫ᱾ ᱟᱨ ᱱᱚᱛᱮ ᱫᱚ ᱟᱦᱟᱨ ᱢᱮᱱᱟᱜᱼᱟ᱾ ᱮᱱᱠᱷᱟᱱ ᱪᱚ ᱵᱚᱱ ᱪᱟᱞᱟᱜᱼᱟ, ᱧᱮᱞᱟᱵᱚᱱ᱾ ᱦᱟᱱᱛᱮ ᱠᱷᱚᱱ ᱮᱱᱴᱨᱮᱱᱥ ᱛᱟᱦᱮᱸ ᱠᱟᱱᱟ᱾ ᱟᱨ ᱱᱚᱣᱟ ᱫᱚ ᱟᱦᱟᱨ ᱠᱟᱱᱟ, ᱥᱯᱮᱥᱟᱞᱤ ᱱᱚᱣᱟ ᱫᱚ ᱠᱟᱪᱮᱨᱤ ᱛᱟᱞᱟᱵ ᱧᱩᱛᱩᱢ ᱛᱮᱠᱚ ᱵᱟᱰᱟᱭᱟ᱾ ᱟᱹᱰᱤ ᱢᱟᱲᱟᱝ ᱱᱚᱰᱮ ᱟᱹᱰᱤ ᱠᱟᱪᱨᱟ ᱠᱚ ᱛᱟᱦᱮᱸ ᱠᱟᱱᱟ, ᱤᱱᱟᱹ ᱯᱚᱨᱮ ᱟᱨ ᱥᱟᱯᱷᱟ ᱵᱟᱲᱟᱭᱮᱱ ᱠᱷᱟᱱ ᱫᱚ ᱱᱤᱛᱚᱜ ᱫᱚ ᱪᱮᱦᱨᱟ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱠᱟᱪᱮᱨᱤ ᱛᱟᱞᱟᱵ ᱠᱚ ᱧᱩᱛᱩᱢ ᱟᱠᱟᱫ, ᱞᱮᱠᱤᱱ ᱱᱚᱰᱮ ᱪᱟᱭᱵᱟᱥᱟ ᱨᱮ ᱱᱚᱣᱟ ᱢᱤᱫᱴᱤᱡ ᱡᱩᱵᱽᱞᱤ ᱯᱟᱨᱠ ᱦᱚᱸᱠᱚ ᱧᱩᱛᱩᱢ ᱟᱠᱟᱫ, ᱡᱟᱦᱟᱸ ᱡᱮᱯᱤ ᱦᱚᱸᱠᱚ ᱢᱮᱱᱟ, ᱦᱮᱸ ᱥᱮ, ᱡᱟᱦᱟᱸ ᱞᱮᱠᱟ ᱡᱟᱢᱥᱮᱫᱽᱯᱩᱨ ᱨᱮ ᱟᱵᱚᱣᱟᱜ ᱢᱮᱱᱟᱜᱼᱟ᱾ ᱟᱨ ᱱᱚᱰᱮᱱᱟᱜ ᱡᱮᱯᱤ ᱫᱚ ᱱᱚᱣᱟ ᱠᱟᱱᱟ᱾ ᱟᱨ ᱛᱚ ᱢᱟᱲᱟᱝ ᱥᱮᱫ ᱵᱚᱱ ᱪᱟᱞᱟᱜᱼᱟ, ᱪᱮᱫ ᱠᱚ ᱢᱮᱱᱟᱜᱼᱟ ᱧᱮᱞᱟᱵᱚᱱ᱾ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚ ᱱᱚᱛᱮ ᱨᱮ ᱫᱩᱲᱩᱵ ᱨᱮᱭᱟᱜ ᱡᱟᱭᱜᱟ ᱢᱮᱱᱟᱜᱼᱟ᱾ Only for 12 years. 1 to 12 years. ᱟᱨ ᱱᱚᱛᱮ ᱡᱟᱦᱟᱸᱭ ᱟᱹᱞᱤᱧ ᱵᱷᱤᱰᱤᱭᱳ ᱦᱟᱛᱟᱣ ᱨᱮ ᱢᱚᱫᱚᱫ ᱟᱠᱟᱫ, ᱜᱚᱲᱚ ᱟᱠᱟᱫᱤᱧᱟᱭ, ᱱᱩᱭ ᱦᱚᱸ ᱯᱨᱤᱭᱟ ᱜᱮ ᱧᱩᱛᱩᱢ ᱛᱟᱭ᱾ ᱱᱩᱠᱩ ᱡᱮᱛᱮ ᱜᱮ ᱟᱹᱞᱤᱧ ᱨᱤᱱ ᱡᱩᱱᱤᱭᱟᱨ ᱠᱟᱱᱟ ᱠᱚ᱾ ᱟᱨ ᱱᱩᱠᱤᱱ ᱫᱚ ᱢᱚᱥᱩᱢᱤ, ᱟᱨ ᱱᱩᱭ ᱫᱚ ᱥᱟᱠᱥᱤ, ᱟᱨ ᱱᱚᱛᱮ ᱫᱚ ᱫᱟᱭᱟ᱾ CID ᱣᱟᱞᱟ ᱫᱟᱭᱟ ᱫᱚ ᱵᱟᱝ ᱜᱮ᱾ ᱮᱱᱠᱷᱟᱱ ᱱᱚᱰᱮ ᱞᱮ ᱦᱮᱡ ᱟᱠᱟᱱᱟ ᱟᱨ ᱦᱟᱯᱮ ᱧᱮᱞᱟᱞᱮ ᱪᱮᱫ ᱠᱚ ᱡᱚᱢ ᱥᱟᱱᱟᱭᱮᱫ ᱞᱮᱭᱟ ᱥᱮ ᱵᱟᱝ ᱜᱮ, ᱛᱚ ᱱᱚᱝᱠᱟ ᱜᱮᱞᱮ ᱧᱮᱞᱟ᱾ ᱠᱮᱯᱷᱮᱴᱮᱨᱤᱭᱟ ᱞᱮᱠᱟ᱾ ᱟᱨ ᱯᱟᱹᱪᱷᱞᱟᱹ ᱨᱮᱯᱮ ᱧᱮᱞ ᱫᱟᱲᱮᱭᱟᱜ ᱠᱟᱱᱟ ᱚᱱᱛᱮ ᱠᱤᱪᱮᱱ, ᱵᱷᱮᱡᱽ ᱠᱤᱪᱮᱱ ᱞᱮᱠᱟ ᱚᱞ ᱟᱠᱟᱱᱟ᱾ ᱟᱨ ᱱᱤᱛᱚᱜ ᱵᱚᱱ ᱚᱰᱚᱠ ᱤᱫᱤᱜᱼᱟ ᱢᱟᱲᱟᱝ ᱥᱮᱫ᱾ ᱱᱚᱜᱼᱚ ᱱᱚᱝᱠᱟ ᱛᱟᱦᱮᱸ ᱠᱟᱱᱟ ᱟᱵᱚᱣᱟᱜ ᱱᱚᱰᱮ ᱠᱟᱪᱮᱨᱤ ᱛᱟᱞᱟᱵᱟᱜ ᱠᱟᱹᱴᱤᱡ ᱴᱩᱨ᱾ ᱟᱨ ᱛᱮᱦᱮᱧ ᱥᱟᱱᱰᱮ ᱠᱟᱱᱟ, ᱮᱱᱠᱷᱟᱱ ᱞᱮ ᱦᱮᱡ ᱮᱱᱟ ᱧᱮᱧᱮᱞ ᱞᱟᱹᱜᱤᱫ᱾ ᱟᱨ ᱱᱚᱰᱮ ᱦᱟᱯᱮ ᱟᱹᱣᱨᱤ ᱞᱤᱧ ᱮᱠᱥᱯᱞᱳᱨᱟ ᱱᱚᱰᱮ ᱪᱟᱭᱵᱟᱥᱟ ᱨᱮ᱾ ᱱᱚᱛᱮ ᱱᱤᱛᱚᱜ ᱱᱚᱰᱮ ᱞᱤᱧ ᱥᱤᱯᱷᱴ ᱟᱠᱟᱱᱟ, ᱮᱱᱠᱷᱟᱱ ᱠᱟᱹᱴᱤᱡ ᱜᱟᱛᱮ ᱠᱚᱞᱮ ᱧᱟᱢ ᱟᱠᱟᱫ ᱠᱚᱣᱟ᱾ ᱟᱨ ᱩᱱᱠᱩ ᱠᱚᱜᱮ ᱞᱟᱹᱭ ᱟᱠᱟᱫ ᱞᱮᱭᱟ ᱠᱚ ᱠᱤ ᱱᱚᱰᱮ ᱡᱟᱭᱜᱟ ᱢᱮᱱᱟᱜᱼᱟ ᱫᱟᱬᱟᱱ ᱞᱟᱹᱜᱤᱫ᱾ ᱟᱨᱦᱚᱸ ᱱᱟᱦᱟᱜ ᱞᱮ ᱱᱚᱝᱠᱟ ᱜᱮ ᱮᱠᱥᱯᱞᱳᱨᱟ, ᱟᱨ ᱟᱯᱮ ᱦᱚᱸ ᱧᱮᱞ ᱯᱮ ᱱᱚᱝᱠᱟ ᱜᱮ᱾ ᱟᱨ ᱱᱤᱛᱚᱜ ᱫᱚᱞᱮ ᱨᱩᱣᱟᱹᱲ ᱠᱟᱱᱟ, ᱥᱚᱠᱛᱚ ᱞᱮ ᱞᱟᱸᱜᱟ ᱟᱠᱟᱱᱟ ᱱᱚᱰᱮ ᱫᱟᱬᱟᱱ ᱫᱟᱬᱟᱱ ᱛᱮ, ᱧᱮᱞ ᱧᱮᱞ ᱛᱮ ᱯᱷᱳᱴᱳ ᱠᱚᱞᱮ ᱥᱩᱴ ᱠᱮᱜᱼᱟ᱾ ᱮᱱᱠᱷᱟᱱ ᱢᱟ ᱛᱚᱵᱮ ᱡᱚᱛᱚ ᱠᱚᱜᱮ ᱥᱟᱹᱜᱩᱱ ᱡᱚᱦᱟᱨ᱾ ᱟᱨ ᱱᱚᱝᱠᱟ ᱜᱮ ᱵᱮᱱᱟᱣ ᱛᱟᱦᱮᱱ ᱯᱮ ᱟᱹᱞᱤᱧᱟᱜ ᱵᱞᱚᱜ ᱨᱮ, ᱟᱨ ᱱᱚᱝᱠᱟ ᱜᱮ ᱵᱷᱤᱰᱤᱭᱳ ᱠᱚ ᱧᱮᱞ ᱞᱟᱹᱜᱤᱫ ᱥᱟᱵᱥᱠᱨᱟᱭᱤᱵ ᱵᱤᱱ, ᱞᱟᱭᱤᱠ ᱵᱤᱱ ᱟᱨ ᱥᱮᱭᱟᱨ ᱵᱤᱱ᱾